No, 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 no. ᱪᱮᱫ ᱪᱤᱠᱟᱹᱭᱟ ᱱᱚᱰᱮ? ᱚᱦᱚ, ᱮᱜᱳ, ᱟᱢ ᱜᱮ ᱵᱟ? ᱵᱟᱢ ᱧᱮᱞ ᱴᱷᱤᱠᱟᱹᱧ ᱠᱟᱱᱟ? ᱪᱮᱫ ᱟᱫᱚᱧ ᱪᱤᱠᱟᱹᱭᱮᱫᱼᱟ? ᱠᱟᱹᱴᱤᱡ ᱩᱱᱤ ᱩᱱᱠᱤᱱ ᱠᱟᱹᱴᱤᱡ ᱤᱧ ᱧᱮᱞ ᱠᱮᱫ ᱠᱤᱱ ᱠᱷᱟᱱ ᱮᱴᱟᱜ ᱜᱤᱧ ᱵᱩᱡᱷᱟᱹᱣ ᱠᱮᱫᱼᱟ᱾ ᱩᱱᱠᱤᱱ? ᱚᱱᱮ ᱚᱱᱛᱮ ᱠᱚᱭᱚᱜ ᱢᱮᱥᱮ ᱠᱟᱹᱴᱤᱡ᱾ ᱱᱮᱛᱟᱨ ᱠᱩᱲᱤ ᱠᱚᱲᱟ ᱫᱚ ᱞᱟᱡᱟᱣ ᱠᱚᱦᱚᱸ ᱵᱟᱹᱱᱩᱜ ᱛᱟᱠᱚᱣᱟ, ᱥᱮᱛᱟ ᱠᱚ ᱡᱚᱢ ᱟᱠᱟᱫ ᱛᱟᱠᱚᱣᱟ᱾ ᱱᱩᱜᱼᱩ ᱱᱩᱠᱩ ᱦᱚᱨ ᱫᱷᱟᱨᱮ ᱠᱚᱨᱮ ᱚᱢᱵᱟᱜ ᱤᱠᱲᱩᱢ ᱵᱟᱲᱟᱜ ᱟᱠᱚ᱾ ᱮᱜᱳ, ᱵᱷᱟᱹᱜᱤ ᱜᱮᱭᱟ᱾ ᱵᱷᱟᱹᱜᱤ ᱚᱱᱟ ᱜᱮᱭᱟ᱾ ᱠᱚᱫᱚ ᱵᱷᱟᱹᱜᱤ ᱜᱮᱭᱟ᱾ ᱟᱢ ᱦᱟᱲᱟᱢ ᱡᱚᱱᱢᱚ ᱨᱮ ᱫᱩᱞᱟᱹᱲᱮᱢ ᱩᱭᱦᱟᱹᱨᱮᱫ ᱛᱟᱢᱟ᱾ ᱪᱚᱞᱚ ᱞᱚᱜᱚᱱ ᱚᱲᱟᱜ ᱞᱟᱝ ᱪᱟᱞᱟᱜᱼᱟ, ᱛᱤᱥ ᱞᱟᱝ ᱥᱮᱴᱮᱨᱟ ᱞᱟᱹᱭ ᱢᱮᱥᱮ? ᱥᱮᱴᱮᱨᱚᱜ ᱜᱮᱭᱟᱞᱟᱝ, ᱟᱫᱚ ᱦᱚᱨ ᱫᱷᱟᱨᱮ ᱨᱮᱠᱤᱱ ᱠᱷᱤᱞᱰᱩ ᱠᱷᱟᱢᱰᱟᱜ ᱠᱟᱱᱟ ᱥᱮ, ᱟᱫᱚ ᱠᱟᱹᱴᱤᱡ ᱩᱱᱠᱤᱱ ᱜᱤᱧ ᱠᱚᱭᱚᱜ ᱧᱚᱜ ᱠᱟᱜ ᱠᱤᱱᱟ᱾ ᱪᱷᱤ, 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 ᱞᱟᱡᱟᱣ ᱦᱚᱸ ᱵᱟᱹᱠᱤᱱ ᱵᱩᱡᱷᱟᱹᱣᱮᱫᱼᱟ᱾ ᱟᱞᱚᱢ ᱮᱜᱮᱨ ᱠᱤᱱᱟ ᱥᱮ᱾ ᱱᱟᱦᱟᱜ ᱠᱚᱲᱟ ᱠᱩᱲᱤ ᱠᱟᱱᱟ ᱠᱤᱱ, ᱱᱮᱛ ᱡᱩᱣᱟᱹᱱ ᱚᱠᱛᱚ ᱨᱮ ᱚᱱᱠᱟ ᱫᱚᱠᱚ ᱠᱟᱹᱴᱤᱡ ᱠᱚ ᱠᱟᱹᱢᱤ ᱜᱮᱭᱟ᱾ ᱟᱫᱚ ᱚᱱᱠᱟ ᱠᱚ ᱠᱟᱹᱢᱤᱭᱟ, ᱦᱚᱨ ᱫᱷᱟᱨᱮ ᱨᱮ ᱚᱢᱵᱟᱜ ᱤᱠᱲᱩᱢ ᱵᱟᱲᱟᱜᱼᱟ ᱥᱮ᱾ ᱚᱱᱟ ᱠᱷᱟᱹᱛᱤᱨ ᱤᱧ ᱢᱟ ᱠᱟᱹᱴᱤᱡ ᱤᱧ ᱥᱩᱨ ᱠᱷᱚᱡ ᱧᱮᱞ ᱥᱟᱱᱟᱧ ᱠᱟᱱᱟ᱾ ᱥᱩᱨ ᱠᱷᱚᱱ ᱧᱮᱞ ᱥᱟᱱᱟᱭᱮ ᱠᱟᱱᱟ᱾ ᱮ ᱜᱚ, ᱫᱩ ᱵᱟᱠᱷᱟᱡ ᱢᱟᱲᱟᱝ ᱢᱮ, ᱤᱧ ᱫᱚ ᱠᱟᱹᱴᱤᱡ ᱤᱧ ᱟᱨ ᱠᱟᱹᱡ ᱢᱟᱲᱟᱝ, ᱪᱚᱞᱚ ᱞᱚᱜᱚᱱ᱾ ᱟᱨ ᱠᱟᱹᱡ ᱤᱧ ᱧᱮᱞ ᱞᱮᱠᱤᱱ ᱜᱮ᱾ ᱪᱚᱞᱚ, ᱚᱠᱟ ᱞᱮᱠᱟᱢ ᱵᱩᱡᱷᱟᱹᱣᱮᱫ? ᱮ ᱜᱚ, ᱮ ᱜᱚ, ᱧᱮᱞ ᱦᱚᱪᱚᱧ ᱢᱮ᱾ ᱮ ᱜᱚ, ᱟᱯᱮ ᱠᱟᱹᱴᱤᱡ ᱠᱟᱛᱷᱟ ᱟᱸᱡᱚᱢ ᱢᱮ᱾ ᱪᱤᱠᱟᱹᱭᱮᱱᱟ? ᱪᱮᱫᱟᱜ ᱚᱱᱠᱟ ᱫᱚ ᱥᱮᱛᱟ ᱞᱮᱠᱟ ᱫᱚᱢ ᱜᱚᱦᱚᱲ ᱤᱫᱤᱧ ᱟᱫᱚ ᱚᱲᱟᱜ ᱫᱚ ᱵᱟᱢ ᱪᱟᱞᱟᱜᱼᱟ ᱥᱮ ᱪᱮᱫ? ᱚᱲᱟᱜ ᱫᱩᱧ ᱥᱮᱱᱚᱜᱼᱟ, ᱥᱮᱱ ᱫᱩᱧ ᱥᱮᱱᱚᱜᱼᱟ ᱜᱚ᱾ ᱟᱫᱚ ᱚᱱᱠᱟᱢ ᱜᱚᱦᱚᱲᱤᱧ ᱠᱷᱟᱱ ᱜᱟᱱᱚᱜᱼᱟ? ᱮ ᱜᱚ, ᱠᱟᱹᱴᱤᱡ ᱠᱟᱛᱷᱟ ᱵᱩᱡᱷᱟᱹᱣ ᱢᱮ᱾ ᱪᱮᱫ ᱠᱟᱛᱷᱟᱧ ᱵᱩᱡᱷᱟᱹᱣᱟ? ᱪᱮᱫ ᱠᱟᱛᱷᱟᱢ ᱵᱩᱡᱷᱟᱹᱣᱟ, ᱵᱟᱢ ᱴᱷᱤᱠᱟᱹ ᱫᱟᱲᱮᱭᱟᱜ ᱠᱟᱱᱟ? ᱚᱱᱮ ᱡᱮ ᱩᱱᱠᱤᱱ ᱡᱮ ᱠᱚᱲᱟ ᱠᱩᱲᱤ ᱵᱟᱹᱧ ᱧᱮᱞ ᱠᱮᱫ ᱠᱤᱱᱟ, ᱩᱱᱠᱤᱱ ᱟᱫᱚ ᱩᱱᱠᱤᱱᱟᱜ ᱠᱟᱛᱷᱟ ᱜᱮᱢ ᱩᱭᱦᱟᱹᱨᱮᱜᱼᱟ ᱥᱮ ᱪᱮᱫ? ᱩᱱᱠᱤᱱᱟᱜ ᱜᱤᱧ ᱩᱭᱦᱟᱹᱨᱮᱜᱼᱟ, ᱟᱨ ᱩᱱᱠᱤᱱ ᱧᱮᱞᱛᱮ ᱤᱧᱟᱹᱜ ᱦᱚᱲᱢᱚ ᱦᱚᱸ ᱠᱟᱹᱴᱤᱡ ᱠᱟᱹᱴᱤᱡ ᱤᱭᱟᱹ ᱧᱚᱜ ᱮᱱᱟ, ᱠᱟᱹᱴᱤᱡ ᱞᱚᱞᱚ ᱜᱚᱫ ᱮᱱᱟ, ᱵᱩᱡᱷᱟᱹᱣ ᱥᱮ᱾ ᱦᱟᱲᱟᱢ ᱮᱱᱟᱢ ᱥᱮ, ᱵᱟᱞᱟ ᱥᱟᱠᱟ ᱨᱮᱢ ᱫᱩᱲᱩᱵ ᱮᱱ ᱜᱮᱭᱟ, ᱟᱫᱚ ᱵᱟᱢ ᱴᱷᱤᱠᱟᱹᱭᱟ, ᱚᱱᱟ ᱯᱟᱹᱦᱤᱞ ᱫᱩᱞᱟᱹᱲ ᱜᱮᱢ ᱩᱭᱦᱟᱹᱨᱮᱜᱼᱟ᱾ ᱮ ᱜᱚ, ᱚᱱᱟ ᱢᱟ ᱴᱷᱤᱠ ᱠᱟᱛᱷᱟ ᱜᱮ ᱡᱮ, ᱩᱭᱦᱟᱹᱨ ᱢᱮᱥᱮ, ᱦᱟᱱᱮ ᱡᱮ ᱯᱩᱭᱞᱩᱧ ᱟᱺᱜᱤᱨ ᱟᱹᱜᱩ ᱞᱮᱫ ᱢᱮ ᱫᱚ, ᱚᱠᱟ ᱞᱮᱠᱟ? ᱴᱷᱤᱠ ᱜᱮ, ᱠᱷᱟᱹᱞᱤ ᱟᱢ ᱦᱚᱸ ᱚᱱᱮ ᱚᱱᱟ ᱠᱟᱛᱷᱟ ᱜᱮᱢ ᱩᱭᱦᱟᱹᱨᱟ᱾ ᱪᱮᱞᱮ ᱪᱮᱞᱮᱢ ᱩᱭᱦᱟᱹᱨ ᱠᱮᱜᱼᱟ ᱥᱮ? ᱦᱚᱪᱚᱧ ᱠᱟᱱᱟ᱾ ᱞᱟᱡᱟᱣ ᱜᱚᱫᱚᱜ ᱠᱟᱱᱟᱭ ᱟᱫᱚ᱾ ᱮ ᱜᱚ, ᱮ ᱜᱚ, ᱟᱞᱚᱢ ᱞᱟᱡᱟᱜᱼᱟ᱾ ᱪᱮᱫ? ᱮ ᱜᱚ, ᱚᱲᱟᱜ ᱢᱟ ᱦᱟᱸᱜ ᱞᱟᱝ ᱥᱮᱴᱮᱨᱚᱜ ᱜᱮᱭᱟ, ᱦᱮᱸ? ᱦᱳᱭ᱾ ᱟᱫᱚ ᱚᱱᱮ ᱪᱤᱞᱤᱢ ᱩᱭᱩᱝ ᱮᱫ ᱠᱚᱣᱟ? ᱚᱱᱟ ᱡᱷᱟᱹᱱᱴᱤ ᱫᱷᱟᱨᱮ ᱥᱮᱱ ᱠᱟᱹᱴᱤᱡ ᱞᱟᱝ ᱥᱮᱱᱚᱜᱼᱟ, ᱠᱟᱹᱴᱤᱡ ᱞᱟᱝ ᱫᱩᱞᱟᱹᱲ ᱧᱚᱜᱟ᱾ ᱦᱳᱭ᱾ ᱟᱫᱚ ᱟᱹᱠᱤᱱ ᱢᱟ ᱥᱚᱲᱚᱠ ᱫᱷᱟᱨᱮ ᱨᱮᱠᱤᱱ ᱫᱩᱞᱟᱹᱲ ᱠᱮᱜᱼᱟ, ᱟᱞᱟᱝ ᱫᱚ ᱚᱱᱟ ᱡᱷᱟᱹᱱᱴᱤ ᱫᱷᱟᱨᱮ ᱥᱮᱫ ᱠᱟᱹᱴᱤᱡ ᱞᱟᱝ ᱥᱮᱱᱚᱜᱼᱟ᱾ ᱵᱷᱟᱜᱽᱜᱚ ᱠᱷᱟᱹᱞᱤ ᱟᱢ ᱦᱚᱸ ᱞᱟᱡᱟᱣ ᱦᱚᱪᱚᱧ ᱠᱟᱱᱟᱢ᱾ ᱚᱱᱮ ᱚᱱᱠᱟ ᱫᱚ ᱵᱟᱢ ᱨᱮᱵᱮᱱ ᱠᱷᱟᱱ ᱟᱨᱦᱚᱸ ᱮᱫᱽᱨᱚᱜᱤᱧ ᱵᱩᱡᱷᱟᱹᱣᱟ᱾ ᱪᱚᱞᱚ ᱥᱮ ᱜᱚ, ᱪᱚᱞᱚ, ᱪᱚᱞᱚ, ᱚᱱᱟ ᱡᱷᱟᱹᱱᱴᱤ ᱫᱷᱟᱨᱮ᱾ ᱦᱮᱸ ᱜᱚ, ᱵᱟᱝᱟ ᱜᱚ, ᱟᱢ ᱦᱚᱸ ᱠᱷᱟᱹᱞᱤ᱾ ᱪᱚᱞᱚ ᱥᱮ ᱜᱚ᱾ ᱵᱟᱝᱟ ᱥᱮ, ᱤᱧ ᱞᱟᱹᱭᱟᱢ ᱠᱟᱱᱟ ᱵᱟᱝᱟ᱾ ᱟᱢ ᱵᱟᱢ ᱪᱮᱫ ᱚᱱᱮ ᱚᱱᱠᱟᱢ ᱨᱟᱹᱜᱤ ᱦᱚᱪᱚᱧ ᱠᱟᱱᱟ, ᱧᱮᱞ ᱢᱮ᱾ ᱵᱟᱹᱧ ᱨᱟᱹᱜᱤ ᱦᱚᱪᱚ ᱢᱮᱭᱟ᱾ ᱵᱟᱞᱟ ᱥᱟᱠᱟᱢ ᱫᱩᱵ ᱮᱱ ᱜᱮᱭᱟ, ᱜᱤᱫᱽᱨᱟᱹ ᱟᱯᱟᱛ ᱮᱱ ᱜᱮᱭᱟᱢ, ᱟᱢ ᱢᱟ ᱵᱟᱢ ᱴᱷᱤᱠᱟᱹᱭᱮᱜᱼᱟ᱾ ᱤᱧ ᱜᱮᱥᱮ, ᱩᱵ ᱜᱮᱥᱮ ᱯᱟᱺᱰᱩᱣᱟ ᱟᱠᱟᱱ ᱛᱤᱧᱟ, ᱤᱧ ᱜᱮᱥᱮᱧ ᱦᱟᱲᱟᱢ ᱟᱠᱟᱱᱟ, ᱢᱚᱱᱮ ᱢᱟ ᱵᱟᱝ ᱦᱟᱲᱟᱢ ᱟᱠᱟᱱ ᱛᱤᱧᱟ᱾ ᱢᱚᱱᱮ ᱟᱞᱚ ᱦᱟᱲᱟᱢ ᱦᱚᱪᱚ᱾ ᱵᱟᱢ ᱥᱮᱱᱚᱜ ᱜᱮ? ᱵᱟᱹᱧ ᱪᱟᱞᱟᱜᱼᱟ᱾ ᱵᱟᱢ ᱥᱮᱱᱚᱜ? ᱵᱟᱹᱧ ᱪᱟᱞᱟᱜᱼᱟ᱾ ᱪᱚᱞᱚ ᱛᱚ ᱚᱲᱟᱜ ᱟᱢ, ᱪᱚᱞᱚ᱾ ᱵᱟᱢ ᱥᱮᱱᱚᱜ? ᱵᱟᱹᱧ ᱪᱟᱞᱟᱜᱼᱟ ᱞᱟᱹᱭᱟᱢ ᱠᱟᱱᱟ᱾ No, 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 no. ᱦᱚᱨ ᱨᱮ ᱱᱚᱰᱮ ᱛᱟᱯᱟᱢᱚᱜ ᱮᱢ ᱦᱮᱡ ᱟᱠᱟᱱᱟ ᱵᱟ? ᱤᱧ ᱫᱚ ᱵᱟᱝ ᱠᱟᱱᱟ, ᱟᱢ ᱫᱚ ᱵᱟᱝ ᱛᱟᱯᱟᱢ ᱠᱟᱱᱟ᱾ ᱛᱚᱢ ᱫᱩᱞᱟᱹᱲ ᱥᱟᱥᱟᱜ ᱠᱟᱱ ᱛᱟᱢᱟ ᱱᱚᱰᱮ᱾ ᱟᱫᱚᱧ ᱞᱟᱹᱭᱮᱜᱼᱟ, ᱩᱱᱠᱤᱱ ᱧᱮᱞᱛᱮ ᱠᱟᱹᱴᱤᱡ ᱤᱧ ᱫᱩᱞᱟᱹᱲ ᱥᱟᱱᱟ ᱠᱤᱫᱤᱧ ᱛᱤᱧ ᱢᱮᱛᱟᱢ ᱠᱟᱱᱟ ᱵᱮᱥ ᱵᱮᱥ ᱛᱮ᱾ ᱫᱩᱞᱟᱹᱲ ᱥᱟᱱᱟᱧ ᱠᱟᱱᱟ᱾ ᱨᱮᱵᱮᱱ ᱜᱮ ᱵᱟᱢ ᱨᱮᱵᱮᱱ ᱠᱟᱹᱠᱤᱱ ᱢᱮ, ᱤᱧ ᱫᱚ ᱚᱲᱟᱜ ᱤᱧ ᱪᱟᱞᱟᱜ ᱠᱟᱱᱟ᱾ ᱮᱠᱷᱟ, ᱮᱠᱷᱟ, ᱠᱟᱹᱴᱤᱡ ᱵᱩᱡᱷᱟᱹᱜ ᱢᱮᱥᱮ᱾ ᱵᱩᱡᱷᱟᱹᱣ ᱟᱹᱧ ᱪᱮᱫ? ᱪᱟᱞᱟᱜ ᱛᱮ ᱩᱱᱠᱤᱱ ᱩᱭᱩᱝ ᱠᱟᱹᱠᱤᱱ ᱢᱮ, ᱢᱮᱫ ᱤᱭᱟᱹ ᱚᱰᱚᱠ ᱠᱟᱛᱮ, ᱤᱧ ᱫᱚᱧ ᱪᱟᱞᱟᱜ ᱠᱟᱱᱟ ᱚᱲᱟᱜ᱾ ᱱᱚᱜᱼᱚᱭ ᱱᱚᱝᱠᱟ ᱯᱟᱨᱟ, ᱱᱚᱜᱼᱚᱭ ᱱᱚᱝᱠᱟ ᱯᱟᱨᱟ, ᱟᱹᱰᱤ ᱫᱩᱠ ᱠᱟᱛᱷᱟ᱾ ᱦᱟᱲᱟᱢᱚᱜ ᱟᱢ ᱡᱩᱫᱤ ᱟᱹᱰᱤ ᱫᱩᱠ, ᱪᱮᱫᱟᱜ ᱥᱮ ᱦᱟᱲᱟᱢ ᱡᱚᱱᱚᱢ ᱨᱮ ᱡᱩᱫᱤ ᱫᱩᱞᱟᱹᱲ ᱥᱟᱱᱟᱢᱟ, ᱫᱩᱞᱟᱹᱲ ᱫᱚ ᱵᱟᱢ ᱫᱟᱲᱮᱭᱟᱜᱼᱟ᱾